हम लोग लगा के इन लोग दोनों मिलकर, तीनों मिल करके ही हत्या किया है। कौन? प्रकाश और उसके पिता। मतलब घर वाला मिल हाँ, घर वाला ही कांड किया है और वहाँ पहाड़ में फांसी लगा के टांग दिया है। ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱠᱷᱚᱱ ᱢᱤᱫ ᱱᱟᱣᱟᱱᱟᱜ ᱠᱷᱚᱵᱚᱨ ᱤᱫᱤ ᱠᱟᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱤᱧ ᱞᱟᱹᱭ ᱟᱵᱚᱱᱟ ᱡᱮ ᱜᱚᱰᱰᱟ ᱡᱮᱞᱟ ᱨᱮᱱᱟᱜ ᱞᱟᱞᱢᱟᱹᱴᱤᱭᱟᱹ ᱛᱷᱟᱱᱟ ᱪᱷᱮᱛᱨᱚ ᱚᱱᱛᱚᱨᱜᱚᱛ ᱨᱮ ᱯᱟᱲᱟᱜ ᱠᱟᱱ ᱜᱚᱨᱚᱵᱽᱯᱩᱨ ᱟᱛᱳ, ᱟᱨ ᱱᱚᱣᱟ ᱜᱚᱨᱚᱵᱽᱯᱩᱨ ᱟᱛᱳ ᱨᱮᱭᱟᱜ ᱵᱩᱨᱩ ᱥᱮ ᱜᱚᱨᱚᱵᱽᱯᱩᱨ ᱵᱩᱨᱩ ᱨᱮᱜᱮ ᱢᱤᱫᱴᱟᱝ 22 ᱥᱟᱞ ᱨᱮᱱ ᱵᱟᱹᱦᱩ ᱠᱩᱲᱤ ᱩᱱᱤ ᱢᱤᱫᱴᱟᱝ ᱫᱟᱨᱮ ᱨᱮ ᱟᱠᱟ ᱰᱤᱭᱟᱹᱝ ᱠᱚ ᱧᱟᱢ ᱠᱮᱫᱮᱭᱟ᱾ ᱟᱨ ᱱᱚᱣᱟ ᱠᱷᱚᱵᱚᱨ ᱫᱚ ᱟᱹᱰᱤ ᱩᱥᱟᱹᱨᱟ ᱜᱚᱴᱟ ᱟᱛᱳ ᱯᱟᱲᱟ ᱠᱚᱨᱮ ᱯᱟᱥᱱᱟᱣ ᱮᱱᱟ᱾ ᱟᱨ ᱱᱚᱣᱟ ᱯᱟᱥᱱᱟᱣ ᱮᱱ ᱠᱷᱟᱱ ᱱᱚᱣᱟ ᱠᱷᱚᱵᱚᱨ ᱟᱸᱡᱚᱢ ᱠᱟᱛᱮ ᱟᱰᱮ ᱴᱚᱞᱟ ᱠᱚᱨᱮᱱ ᱦᱚᱲ ᱚᱸᱰᱮ ᱠᱚ ᱧᱤᱨ ᱡᱟᱨᱣᱟᱭᱮᱱᱟ ᱟᱨ ᱠᱚ ᱥᱮᱱ ᱮᱱᱟ᱾ ᱛᱚᱵᱮ ᱠᱷᱟᱱ ᱱᱚᱣᱟ ᱠᱷᱚᱵᱚᱨ ᱫᱚ ᱞᱟᱞᱢᱟᱹᱴᱤᱭᱟᱹ ᱛᱷᱟᱱᱟ ᱨᱮᱱ ᱛᱷᱟᱱᱟ ᱯᱨᱚᱵᱷᱟᱨᱤ ᱨᱳᱥᱚᱱ ᱠᱩᱢᱟᱨ ᱠᱚ ᱠᱷᱚᱵᱚᱨ ᱟᱫᱮᱭᱟ᱾ ᱟᱨ ᱩᱱᱤ ᱨᱳᱥᱚᱱ ᱠᱩᱢᱟᱨ ᱠᱚ ᱠᱷᱚᱵᱚᱨ ᱟᱫᱮ ᱠᱷᱟᱱ ᱩᱱᱤ ᱛᱷᱟᱱᱟ ᱯᱨᱚᱵᱷᱟᱨᱤ ᱨᱳᱥᱚᱱ ᱠᱩᱢᱟᱨ ᱦᱚᱸ ᱟᱭᱟᱜ ᱫᱚᱞ ᱵᱚᱞ ᱞᱟᱹᱭᱛᱮ ᱚᱱᱟ ᱜᱷᱚᱴᱱᱟ ᱥᱛᱷᱚᱞ ᱛᱮᱭ ᱥᱮᱴᱮᱨᱮᱱᱟ᱾ ᱚᱸᱰᱮᱭ ᱥᱮᱴᱮᱨᱮᱱ ᱠᱷᱟᱱ ᱛᱚᱵᱮ ᱚᱸᱰᱮ ᱱᱟᱜ ᱢᱟᱢᱞᱟ ᱡᱟᱸᱪ ᱯᱟᱲᱛᱟᱞ ᱵᱟᱲᱟ ᱠᱟᱛᱮᱫ ᱩᱱᱤ ᱚᱸᱰᱮ ᱠᱷᱚᱡ ᱠᱚ ᱨᱟᱲᱟ ᱯᱷᱮᱰ ᱠᱮᱫᱮᱭᱟ᱾ ᱟᱨ ᱛᱷᱟᱱᱟ ᱯᱨᱚᱵᱷᱟᱨᱤ ᱫᱚ ᱩᱱᱠᱩ ᱠᱩᱞᱤ ᱵᱟᱲᱟ ᱠᱟᱛᱮᱫ ᱚᱸᱰᱮᱱᱟᱜ ᱢᱟᱢᱞᱟ ᱡᱟᱸᱪ ᱯᱟᱲᱛᱟᱞ ᱵᱟᱲᱟ ᱠᱟᱛᱮᱫ ᱩᱱᱤ ᱚᱠᱚᱭ ᱫᱚ ᱯᱟᱨᱵᱚᱛᱤ ᱦᱮᱢᱵᱨᱚᱢᱟᱜ ᱜᱚᱡ ᱦᱚᱲᱢᱚ ᱩᱱᱤ ᱯᱳᱥᱴᱢᱚᱨᱴᱮᱢ ᱞᱟᱹᱜᱤᱫ ᱮ ᱠᱩᱞ ᱠᱮᱫᱟ᱾ ᱛᱚᱵᱮ ᱠᱷᱟᱱ ᱵᱟᱰᱟᱭᱚᱜ ᱠᱟᱱᱟ, ᱯᱟᱨᱵᱚᱛᱤ ᱦᱮᱢᱵᱨᱚᱢ ᱫᱚ 2023 ᱨᱮᱜᱮ ᱜᱚᱨᱚᱵᱽᱯᱩᱨ ᱟᱛᱳ ᱨᱤᱱᱤᱡ ᱯᱨᱚᱠᱟᱥ ᱢᱩᱨᱢᱩ ᱥᱟᱶ ᱩᱱᱤᱭᱟᱜ ᱵᱟᱯᱞᱟ ᱫᱚ ᱦᱩᱭ ᱞᱮᱱ ᱛᱟᱭᱟ᱾ ᱟᱨ ᱵᱟᱯᱞᱟ ᱠᱟᱛᱮᱫ ᱛᱷᱚᱲᱟ ᱫᱤᱱ ᱵᱮᱥ ᱢᱚᱡᱽ ᱠᱤᱱ ᱛᱟᱦᱮᱸᱭᱮᱱᱟ, ᱢᱮᱱᱠᱷᱟᱱ ᱛᱟᱦᱮᱸ ᱛᱟᱦᱮᱸ ᱪᱮᱠᱟ ᱪᱚ ᱩᱱᱠᱤᱱ ᱨᱮ ᱵᱟᱝ ᱯᱚᱴᱟᱣ ᱞᱮᱱᱟ᱾ ᱟᱨ ᱵᱟᱝ ᱯᱚᱴᱟᱣ ᱞᱮᱱ ᱠᱷᱟᱹᱛᱤᱨ ᱛᱮ ᱱᱤᱛ ᱠᱷᱚᱱᱟᱜ 5 ᱢᱟᱹᱦᱱᱟᱹ ᱞᱟᱦᱟ ᱠᱷᱚᱱ ᱫᱚ ᱩᱱᱠᱤᱱ ᱨᱮ ᱡᱷᱟᱜᱽᱲᱟ ᱯᱟᱭᱫᱟᱭᱮᱱᱟ ᱟᱨ ᱱᱤᱛ ᱦᱟᱹᱵᱤᱡ ᱩᱱᱠᱤᱱᱟᱜ ᱡᱷᱟᱜᱽᱲᱟ ᱫᱚ ᱪᱟᱞᱟᱜ ᱠᱟᱱ ᱛᱟᱦᱮᱱᱟ᱾ ᱟᱨ ᱱᱚᱝᱠᱟᱱ ᱥᱛᱷᱤᱛᱤ ᱨᱮ ᱩᱱᱤ ᱯᱟᱨᱵᱚᱛᱤ ᱦᱮᱢᱵᱨᱚᱢ ᱫᱚ ᱚᱸᱰᱮ ᱠᱷᱚᱱ ᱯᱨᱚᱠᱟᱥ ᱢᱩᱨᱢᱩ ᱴᱷᱮᱱ ᱠᱷᱚᱱ ᱟᱠᱚ ᱚᱲᱟᱜ ᱮ ᱫᱟᱹᱲ ᱠᱮᱫᱟ ᱟᱨ ᱟᱠᱚ ᱚᱲᱟᱜ ᱨᱮᱜᱮ, ᱱᱟᱹᱭᱦᱟᱹᱨ ᱨᱮᱜᱮ ᱚᱸᱰᱮ ᱜᱮ ᱛᱟᱦᱮᱱ ᱠᱟᱱ ᱛᱟᱦᱮᱱᱟ᱾ ᱢᱮᱱᱠᱷᱟᱱ ᱪᱟᱞᱟᱣᱮᱱ 10 ᱡᱩᱱ ᱩᱱᱤ ᱯᱨᱚᱠᱟᱥ ᱢᱩᱨᱢᱩ ᱫᱚ ᱱᱟᱹᱭᱦᱟᱹᱨ ᱛᱮᱭ ᱥᱮᱱ ᱮᱱᱟ ᱟᱨ ᱩᱱᱤ ᱯᱟᱨᱵᱚᱛᱤ ᱢᱩᱨᱢᱩ ᱟᱠᱚ ᱚᱲᱟᱜ ᱛᱮᱭ ᱟᱹᱜᱩ ᱠᱮᱫᱮᱭᱟ᱾ ᱟᱠᱚ ᱚᱲᱟᱜ ᱛᱮᱭ ᱟᱹᱜᱩ ᱠᱮᱫᱮ ᱠᱷᱟᱱ ᱢᱚᱴᱟᱢᱩᱴᱤ ᱥᱚᱯᱛᱟ ᱫᱤᱱ ᱜᱟᱱ ᱠᱤᱱ ᱛᱟᱦᱮᱸᱭᱮᱱᱟ ᱟᱨ ᱥᱚᱯᱛᱟ ᱫᱤᱱ ᱛᱟᱦᱮᱱ ᱠᱷᱟᱱ ᱜᱮ ᱟᱨᱦᱚᱸ ᱞᱟᱹᱲᱦᱟᱹᱭ ᱡᱷᱟᱜᱽᱲᱟ ᱫᱚᱠᱤᱱ ᱮᱦᱚᱵ ᱠᱮᱫᱟ᱾ ᱟᱨ ᱞᱟᱹᱲᱦᱟᱹᱭ ᱡᱷᱟᱜᱽᱲᱟ ᱛᱩᱞᱩᱡ ᱛᱮᱜᱮ ᱢᱮᱛᱟᱜ ᱢᱮ 19 ᱡᱩᱱ ᱩᱱᱤ ᱯᱟᱨᱵᱚᱛᱤ ᱦᱮᱢᱵᱨᱚᱢ ᱫᱚ ᱚᱲᱟᱜ ᱠᱷᱚᱡ ᱮ ᱫᱟᱹᱲ ᱠᱮᱫᱟ ᱟᱨ ᱜᱚᱴᱟ ᱠᱚ ᱥᱮᱸᱫᱽᱨᱟ ᱵᱟᱲᱟᱭᱮᱫᱮᱭᱟ᱾ ᱟᱨ ᱱᱚᱣᱟ ᱠᱷᱚᱵᱚᱨ ᱯᱨᱚᱠᱟᱥ ᱢᱩᱨᱢᱩ ᱫᱚ ᱟᱡ ᱨᱮᱱ ᱦᱟᱱᱦᱟᱨ ᱦᱚᱧᱦᱟᱨ ᱴᱷᱮᱡ ᱱᱚᱣᱟ ᱠᱷᱚᱵᱚᱨᱮ ᱞᱟᱹᱭ ᱠᱮᱫᱟ᱾ ᱟᱨ ᱱᱚᱣᱟ ᱞᱟᱹᱭ ᱠᱟᱛᱮᱫ ᱩᱱᱠᱩ ᱜᱚᱴᱟ ᱠᱚ ᱥᱮᱸᱫᱽᱨᱟ ᱵᱟᱲᱟ ᱠᱮᱫᱮᱭᱟ, ᱢᱮᱱᱠᱷᱟᱱ ᱵᱟᱠᱚ ᱧᱟᱢ ᱞᱮᱫᱮᱭᱟ᱾ ᱢᱮᱱᱠᱷᱟᱱ ᱤᱱᱟᱹᱜ ᱛᱮᱜᱮ ᱦᱚᱞᱟᱱᱚᱜ ᱩᱱᱤ ᱫᱚ ᱚᱱᱟ ᱵᱩᱨᱩ ᱨᱮ ᱢᱤᱫᱴᱟᱝ ᱫᱟᱨᱮ ᱨᱮ ᱟᱠᱟ ᱰᱤᱭᱟᱹᱝ ᱠᱚ ᱧᱟᱢ ᱠᱮᱫᱮᱭᱟ ᱟᱨ ᱚᱱᱠᱟ ᱞᱮᱠᱟᱛᱮ ᱩᱱᱤᱭᱟᱜ ᱜᱚᱡ ᱫᱚ ᱦᱩᱭᱮᱱ ᱛᱟᱭᱟ᱾ ᱛᱚᱵᱮ ᱠᱷᱟᱱ ᱯᱟᱨᱵᱚᱛᱤ ᱜᱚᱡ ᱮᱱ ᱛᱟᱭᱚᱢ ᱯᱟᱨᱵᱚᱛᱤ ᱨᱮᱱ ᱟᱡ ᱵᱟᱵᱟ ᱵᱟᱹᱵᱩᱡᱤ ᱦᱮᱢᱵᱨᱚᱢ ᱟᱨ ᱟᱡ ᱜᱚᱜᱚ ᱵᱤᱴᱤᱢᱟᱹᱭ ᱢᱟᱨᱟᱱᱰᱤ ᱱᱩᱠᱤᱱ ᱪᱮᱫ ᱠᱟᱛᱷᱟ ᱠᱤᱱ ᱞᱟᱹᱭ ᱟᱠᱟᱫᱼᱟ, ᱱᱚᱣᱟ ᱠᱟᱛᱷᱟ ᱟᱯᱮᱧ ᱟᱸᱡᱚᱢ ᱟᱯᱮᱭᱟ᱾ ᱩᱱᱠᱤᱱ ᱟᱹᱠᱤᱱᱟᱜ ᱢᱚᱪᱟᱛᱮ ᱪᱮᱫ ᱠᱚ ᱱᱚᱣᱟ ᱠᱚ ᱵᱟᱠᱷᱨᱟ ᱛᱮᱠᱤᱱ ᱞᱟᱹᱭ ᱟᱠᱟᱫᱼᱟ, ᱚᱱᱟ ᱠᱟᱛᱷᱟ ᱟᱯᱮ ᱟᱸᱡᱚᱢ ᱞᱮᱯᱮ᱾ ᱤᱱᱟᱹ ᱵᱟᱫ ᱟᱨᱦᱚᱸ ᱟᱵᱚ ᱞᱟᱦᱟ ᱥᱮᱫ ᱢᱮᱱᱟᱜ ᱵᱚᱱ ᱜᱮᱭᱟ᱾ मामला ये 4 महीना के बाद ये दोनों बाप बेटा लाने गए। तो हम भेज दिए। लाने गए तो हम भेज दिए, कोई झगड़ा झंझट नहीं किए। ऐसे हम भेज दिए तो 4 महीना के बाद भेज दिए, इसके बाद भी ठीक है। 9 दिन के बाद हम लोग सुने कि खो गया लड़की। 19 तारीख को? हाँ, 19 तारीख को। तब हम इन लोगों को हम बोल रहे हैं कि खोजिए, आपका बेटी है, आप खोजिए। तो हम लोग यहाँ थाना आने के लिए हम चाहते हैं, तो बोल रहा है कि नहीं, हम लोग खोजेंगे, इसके बाद थाना प्रभारी के पास जाएंगे। तो इसलिए हम लोग नहीं आ सके यहाँ पर। तो कल हमको 6 बजे हमको खबर मिला कि आपका बेटी मिल गया, कि यहाँ फांसी लगा के, यही इतना था। क्या लग रहा है आप लोग को? हम लोग लगा कि इन लोग दोनों मिलकर, तीनों मिल करके ही हत्या किया है। कौन? प्रकाश और उसके पिता। मतलब घर वाला मिल हाँ, घर में वाला ही कांड किया है और वहाँ पहाड़ में फांसी लगा के टांग दिया है। कौन पहाड़ में मिला? कैसे वो जानते हैं, हम नहीं देखे हैं कौन पहाड़ है, गोरखपुर पहाड़ ना कौन पहाड़ है। हम लोग कहाँ नहीं गए, रात हो गया, नहीं तो हम लोग देखने हम जाते, लेकिन क्या हुआ, 2 साल हुआ शादी करके, तो 1.5 साल अच्छा रह गया था। फरवरी महीना में लड़ाई हो गया दोनों पति पत्नी, दोनों बेटी जवान को। अच्छा। लड़ाई हो गया तो गया मेरा घर। मेरा घर गया तो आने के लिए कोई भी नहीं गया, कोई भी एक ठो आदमी नहीं गया। नहीं गया तो ये 10 तारीख जून में, 9 तारीख को गया और 10 तारीख को लाया। 10 तारीख को लाया, हम वहाँ से भेज दिया बेटी को, बढ़िया बेटी बोल दे आया। तो फिर बाद रे 19 तारीख को बोल दिया, माने झगड़ा हो गया पहाड़ तरफ में, उसका जवाई का बहन सब वहाँ पहाड़ में ले गया, उधर में लड़ाई हो गया। उधर में हमको 5:30 बजे फोन किया, बोले लड़ाई हो गया, माने तो बेटी तो कहाँ चला गया पता नहीं। कब पता चला आप लोग को? खोजते खोजते हैं, पता नहीं। हाँ, तो हम ससुर को बोलते हैं, खोज लीजिए कहाँ है, उधर का खोज लीजिए। ये तो मेरा बोल रहा है कि कहाँ खोजेंगे हमको तुम्हारा बेटी, कहाँ खोजेंगे? हम तो खोज के गोटा थक गया। तुम्हारा बेटी पा जाएंगे और तुम हर्जाना देना पड़ेगा, हर्जाना देना पड़ेगा। मेरा समधी को बोलता है ऐसे। और वह सास ठगी बोलता है क्या, हाँ, कहाँ खोजेंगे, कहाँ खोजेंगे? तो हमारा माथा खराब कर देता है, माथा खराब करता है ऐसे वो समधिया बोलता है। मारा है बेटी को, मेरा बेटी को। कौन मारा? वो मार दिया है जमाई, अरे जमाई मारा है। सब मिला के, वो सास भी, और वो जो जमाई का बहन है, एक ठो मिरी है, मिरी भी है, मारा है। ᱚᱠᱚᱭ ᱫᱚ ᱜᱚᱡ ᱮᱱ ᱯᱟᱨᱵᱚᱛᱤ ᱦᱮᱢᱵᱨᱚᱢ ᱨᱮᱱ ᱟᱡ ᱜᱚᱜᱚ ᱟᱨ ᱟᱡ ᱵᱟᱵᱟᱣᱟᱜ ᱠᱟᱛᱷᱟ, ᱵᱟᱱᱟ ᱦᱚᱲᱟᱜ ᱠᱟᱛᱷᱟ ᱯᱮ ᱟᱸᱡᱚᱢ ᱠᱮᱫᱟ, ᱡᱮ ᱩᱱᱠᱤᱱ ᱠᱤᱱ ᱞᱟᱹᱭ ᱠᱮᱫᱟ ᱡᱮ ᱡᱟᱶᱟᱭ ᱠᱚᱲᱟ ᱯᱨᱚᱠᱟᱥ ᱢᱩᱨᱢᱩ ᱟᱨ ᱩᱱᱤ ᱯᱟᱨᱵᱚᱛᱤ ᱦᱮᱢᱵᱨᱚᱢ ᱨᱮᱱ ᱦᱟᱱᱦᱟᱨ ᱛᱮ ᱦᱚᱧᱦᱟᱨ ᱛᱮ ᱩᱱᱠᱩ ᱢᱤᱞᱟᱹᱣ ᱠᱟᱛᱮ ᱱᱩᱭ ᱫᱚᱠᱚ ᱱᱚᱝᱠᱟᱣ ᱠᱟᱫᱮᱭᱟ, ᱠᱚ ᱜᱚᱡ ᱟᱠᱟᱫᱮᱭᱟ᱾ ᱱᱩᱭ ᱫᱚ ᱵᱟᱭ ᱯᱟᱹᱥᱤ ᱜᱚᱡ ᱟᱠᱟᱱᱟ᱾ ᱯᱩᱨᱟᱹᱯᱩᱨᱤ ᱟᱨᱳᱯ ᱯᱟᱨᱵᱚᱛᱤ ᱟᱡ ᱜᱚᱜᱚ ᱵᱟᱵᱟ ᱫᱚ ᱩᱱᱠᱩ ᱡᱟᱶᱟᱭ ᱛᱟᱠᱚ ᱯᱚᱨᱤᱵᱟᱨ ᱴᱷᱮᱱ ᱟᱨᱳᱯ ᱠᱤᱱ ᱞᱟᱜᱟᱣᱮᱫ ᱠᱟᱱᱟ᱾ ᱟᱫᱚ ᱱᱚᱣᱟ ᱠᱚ ᱠᱟᱛᱷᱟ ᱛᱤᱱᱟᱹᱜ ᱥᱟᱹᱨᱤᱭᱟ ᱥᱮ ᱛᱤᱱᱟᱹᱜ ᱠᱷᱟᱹᱞᱤᱭᱟ, ᱱᱚᱣᱟ ᱫᱚ ᱟᱵᱚ ᱫᱚ ᱵᱟᱵᱚᱱ ᱢᱮᱱ ᱫᱟᱲᱮ ᱠᱮᱭᱟ᱾ ᱱᱚᱣᱟ ᱞᱟᱹᱜᱤᱫ ᱛᱮ ᱯᱩᱞᱤᱥ ᱦᱚᱸ ᱱᱚᱣᱟ ᱡᱟᱸᱪ ᱞᱟᱹᱜᱤᱫ ᱠᱚ ᱠᱩᱨᱩᱢᱩᱴᱩ ᱠᱚ ᱞᱟᱜᱟᱣ ᱟᱠᱟᱱᱟ᱾ ᱟᱨ ᱱᱚᱣᱟ ᱨᱮᱭᱟᱜ ᱥᱟᱪᱟᱭ ᱡᱟᱸᱪ ᱠᱟᱛᱮ ᱵᱟᱫ ᱜᱮ ᱦᱤᱡᱩᱜᱼᱟ᱾ ᱢᱮᱱᱠᱷᱟᱱ ᱤᱱᱟᱹ ᱠᱷᱚᱱ ᱢᱟᱲᱟᱝ ᱨᱮ ᱟᱵᱚ ᱱᱚᱣᱟ ᱠᱚ ᱵᱟᱵᱚᱫ ᱛᱮ ᱡᱟᱦᱟᱱ ᱠᱟᱛᱷᱟ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱱᱤᱭᱟᱹ ᱫᱚ ᱡᱚ ᱩᱱᱠᱤᱱ ᱠᱤᱱ ᱞᱟᱹᱭᱮᱫ ᱠᱟᱱ, ᱩᱱᱠᱤᱱ ᱯᱟᱨᱵᱚᱛᱤ ᱟᱡ ᱜᱚᱜᱚ ᱵᱟᱵᱟ ᱥᱟᱨᱟᱥᱟᱹᱨ ᱩᱱᱠᱩ ᱡᱟᱶᱟᱭ ᱛᱟᱠᱚᱣᱟᱜ ᱯᱚᱨᱤᱵᱟᱨ ᱨᱮ ᱚᱸᱰᱮ ᱟᱨᱳᱯ ᱠᱤᱱ ᱞᱟᱜᱟᱣᱮᱫ ᱠᱟᱱᱟ᱾ ᱟᱫᱚ ᱢᱟᱢᱞᱟ ᱪᱮᱫ ᱠᱟᱱᱟ ᱵᱟᱝ ᱠᱟᱱᱟ, ᱢᱟ ᱟᱫᱚ ᱱᱚᱣᱟ ᱠᱷᱚᱵᱚᱨ ᱫᱚ ᱱᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱱᱚᱣᱟ ᱠᱷᱚᱵᱚᱨ ᱟᱯᱮᱧ ᱞᱟᱹᱭᱟᱫ ᱯᱮᱭᱟ᱾ ᱟᱫᱚ ᱱᱚᱣᱟ ᱨᱮ ᱟᱯᱮᱭᱟᱜ ᱚᱯᱤᱱᱤᱭᱚᱱ ᱪᱮᱫ ᱠᱟᱱᱟ, ᱱᱚᱣᱟ ᱠᱚᱢᱮᱱᱴ ᱵᱚᱠᱥ ᱨᱮᱯᱮ ᱮᱢᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱵᱷᱤᱰᱤᱭᱳ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱤᱦᱤᱧ ᱫᱚ ᱱᱤᱱᱟᱹᱜ ᱜᱮ ᱱᱚᱣᱟ ᱟᱯᱰᱮᱴ ᱛᱟᱦᱮᱸ ᱠᱟᱱᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱛᱚ ᱠᱚ ᱤᱧ ᱯᱟᱦᱴᱟ ᱠᱷᱚᱱ ᱢᱩᱪᱟᱹᱫ ᱨᱮ ᱢᱤᱫ ᱫᱚᱢ ᱡᱚᱦᱟᱨ᱾